ᱛᱤᱭᱳᱜ ᱠᱟᱛᱮ ᱜᱚᱴᱟ ᱯᱷᱟᱸᱠᱟ ᱜᱮᱭᱟ, ᱪᱤᱞᱤ ᱠᱚ ᱵᱟᱠᱚ ᱦᱮᱡ ᱠᱟᱱᱟ᱾ ᱤᱧ ᱮᱥᱠᱟᱨᱤᱧ ᱞᱟᱦᱟ ᱨᱮᱜᱤᱧ ᱦᱮᱡ ᱠᱟᱱ ᱛᱟᱦᱮᱸᱜᱼᱟ, ᱢᱮᱱᱟᱜ ᱠᱚᱜᱮᱭᱟ ᱢᱤᱫᱴᱮᱱ ᱵᱟᱨᱭᱟ ᱥᱴᱟᱯ᱾ ᱫᱩᱲᱩᱵ ᱞᱟᱸᱜᱟ ᱪᱟᱵᱟᱭᱮᱱᱟᱹᱧ, ᱫᱟᱠᱟ ᱠᱚ ᱨᱮᱸᱜᱮᱡ ᱤᱫᱤᱧ ᱠᱟᱱ ᱛᱟᱦᱮᱸᱜᱼᱟ, ᱫᱟᱠᱟ ᱵᱟᱹᱧ ᱡᱚᱢ ᱟᱹᱜᱩ ᱟᱠᱟᱫ ᱛᱟᱦᱮᱸᱜᱼᱟ, ᱚᱲᱟᱜ ᱨᱮ ᱫᱟᱠᱟ ᱠᱚ ᱵᱟᱠᱚ ᱤᱥᱤᱱ ᱟᱠᱟᱫ ᱛᱟᱦᱮᱸᱜᱼᱟ᱾ ᱤᱧ ᱦᱚᱸ ᱦᱚᱲᱢᱚ ᱞᱟᱸᱜᱟᱣ ᱠᱟᱱ ᱛᱤᱧ ᱛᱟᱦᱮᱸᱜᱼᱟ᱾ ᱢᱮᱱᱫᱟ ᱛᱤᱨᱮ ᱦᱩᱭᱩᱜᱼᱟ, ᱛᱤᱨᱮ ᱦᱩᱭᱩᱜᱼᱟ᱾ ᱛᱚ ᱱᱚᱝᱠᱟ ᱠᱟᱛᱮ ᱟᱭᱢᱟ ᱥᱚᱢᱚᱭ ᱪᱟᱞᱟᱣᱱᱟ ᱛᱟᱺᱜᱤ ᱛᱟᱺᱜᱤ ᱛᱮᱜᱮ ᱱᱚᱰᱮ᱾ ᱟᱫᱚ ᱩᱱᱤ ᱫᱚ ᱟᱹᱰᱤ ᱩᱱᱤ ᱛᱤᱧ ᱨᱮᱱ ᱢᱤᱫᱴᱮᱱ ᱥᱮᱴ, ᱱᱩᱭ ᱛᱟᱹᱞᱤᱧ ᱦᱚᱸ ᱟᱹᱞᱤᱧ ᱞᱤᱧ ᱮᱢᱟ᱾ ᱱᱩᱭ ᱦᱚᱸ ᱛᱤᱦᱤᱧ ᱜᱮ ᱢᱮᱱᱟᱜ ᱛᱟᱭᱟ ᱴᱮᱥᱴ ᱞᱟᱹᱜᱤᱫ ᱛᱮ᱾ ᱫᱮᱠᱷᱟ ᱡᱟᱠ ᱪᱮᱫ ᱞᱮᱠᱟ ᱴᱮᱥᱴ ᱞᱮ ᱧᱟᱢ ᱫᱟᱲᱮᱭᱟᱜ ᱠᱟᱱᱟ᱾ ᱯᱷᱟᱥᱴ ᱴᱟᱭᱤᱢ ᱦᱮᱡ ᱠᱟᱱᱟ ᱛᱚ ᱱᱤᱭᱟᱹ ᱚᱯᱷᱤᱥ, ᱢᱟᱱᱮ ᱡᱩᱫᱟᱹ ᱜᱮ ᱟᱹᱭᱠᱟᱹᱜ ᱠᱟᱱᱟ᱾ ᱯᱩᱨᱟᱹᱴᱟᱧ ᱞᱟᱸᱜᱟ ᱪᱟᱵᱟᱭᱮᱱᱟ ᱧᱮᱞ ᱜᱮ᱾ ᱟᱨ ᱱᱤᱭᱟᱹ ᱫᱚ ᱡᱟᱦᱟᱸ ᱨᱮ ᱰᱨᱟᱭᱵᱷᱤᱝ ᱴᱮᱥᱴ ᱦᱩᱭᱩᱜᱼᱟ ᱚᱸᱰᱮᱱᱟᱜ ᱞᱳᱠᱮᱥᱚᱱ ᱠᱟᱱᱟ᱾ ᱛᱚ ᱠᱤᱪᱷᱩ ᱠᱷᱚᱱ ᱞᱟᱦᱟ ᱨᱮᱠᱚ ᱢᱮᱛᱟᱜ ᱞᱮ ᱛᱟᱦᱮᱸᱫ, ᱛᱟᱦᱚᱞᱮ ᱫᱚ ᱚᱸᱰᱮ ᱜᱮ ᱫᱩ ᱪᱟᱞᱟᱜ ᱯᱮ, ᱧᱮᱞ ᱟᱹᱜᱩᱭ ᱯᱮ ᱟᱨ ᱞᱟᱜᱟ ᱞᱟᱜᱟᱭ ᱯᱮ, ᱪᱮᱫ ᱞᱮᱠᱟ ᱯᱮ ᱞᱟᱜᱟ ᱫᱟᱲᱮᱭᱟᱜ ᱠᱟᱱᱟ᱾ ᱥᱮᱛᱟᱜ 10ᱴᱟ ᱨᱤᱧ ᱦᱮᱡ ᱠᱟᱱᱟ, ᱮᱠᱷᱚᱱ ᱛᱚ ᱵᱟᱝ ᱦᱩᱭ ᱠᱟᱱ ᱛᱤᱧᱟᱹ ᱤᱧᱟᱹᱜ ᱴᱮᱥᱴ ᱰᱨᱟᱭᱤᱵᱷ᱾ ᱟᱨ ᱟᱹᱰᱤ ᱞᱮᱴ ᱜᱮ ᱴᱮᱥᱴ ᱰᱨᱟᱭᱤᱵᱷ ᱦᱩᱭᱩᱜ ᱠᱟᱱᱟ᱾ ᱟᱨ ᱥᱟᱵᱢᱤᱴ ᱨᱮ ᱛᱷᱚᱲᱟ ᱯᱨᱚᱵᱞᱮᱢ ᱦᱩᱭᱩᱜ ᱠᱟᱱ ᱛᱟᱦᱮᱸᱜᱼᱟ, ᱵᱟᱨ ᱵᱟᱨ ᱟᱫᱷᱟᱨ ᱠᱟᱨᱰ ᱠᱚ ᱨᱤ ᱟᱯᱞᱳᱰ ᱦᱚᱪᱚ ᱠᱤᱫᱤᱧᱟ᱾ ᱛᱚ ᱮᱠᱷᱚᱱ ᱦᱩᱭᱱᱟ, ᱫᱮᱠᱷᱟ ᱡᱟᱠ ᱛᱤᱱ ᱜᱷᱟᱹᱲᱤᱡ ᱞᱟᱜᱟᱜ ᱠᱟᱱᱟ᱾ ᱟᱨ ᱫᱟᱠᱟ ᱨᱮᱸᱜᱮᱡ ᱤᱫᱤᱧᱟ, ᱯᱩᱨᱟᱹ ᱫᱟᱠᱟ ᱨᱮᱸᱜᱮᱡ ᱤᱫᱤᱧᱟ᱾ ᱪᱟᱞᱟᱣ ᱱᱟᱹᱧ, ᱟᱹᱰᱤ ᱫᱟᱜ ᱤᱧ ᱧᱩ ᱠᱮᱫᱟ, ᱛᱷᱚᱲᱟ ᱮᱠᱴᱩ ᱢᱚᱡᱽ ᱧᱚᱜ ᱤᱧ ᱟᱹᱭᱠᱟᱹᱣ ᱮᱫᱟ, ᱛᱚ ᱤᱧ ᱞᱟᱸᱜᱟ ᱪᱟᱵᱟ ᱞᱮᱱᱟ᱾ ये मेरा प्लेस देखिए आप लोग, ᱧᱮᱞ ᱯᱮ ᱱᱤᱭᱟᱹ ᱠᱚ ᱡᱚᱛᱚ᱾ ये मेरा ᱱᱚᱜᱼᱚᱭ ᱛᱤᱧ ᱜᱟᱹᱰᱤ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱜᱮ ᱱᱚᱰᱮ ᱫᱚ ᱴᱮᱥᱴ ᱦᱩᱭᱩᱜᱼᱟ᱾ ᱟᱨ ᱡᱚᱠᱷᱚᱱ ᱴᱮᱥᱴ ᱦᱩᱭᱱᱟ, RTO ᱫᱟᱨᱟᱭ ᱛᱮ ᱛᱚᱠᱷᱚᱱ ᱠᱚ ᱢᱮᱱ ᱠᱮᱫᱟ, ᱡᱚᱛᱚ ᱦᱚᱲᱟᱜ ᱠᱮᱢᱮᱨᱟ ᱡᱮᱱᱚ ᱚᱯᱷ ᱛᱟᱦᱮᱱ᱾ ᱛᱚ ᱚᱱᱟ ᱠᱷᱟᱹᱛᱤᱨ ᱛᱮ ᱛᱚᱠᱷᱚᱱ ᱫᱚ ᱵᱟᱹᱧ ᱠᱮᱢᱮᱨᱟ ᱫᱟᱲᱮ ᱠᱟᱫᱟ, ᱱᱤᱭᱟᱹ ᱯᱨᱮᱠᱴᱤᱥ ᱤᱭᱟᱹ ᱨᱮᱱᱟᱜ ᱵᱷᱤᱰᱤᱭᱳ ᱠᱟᱱᱟ᱾ ᱚᱲᱟᱜ ᱵᱚᱱ ᱵᱚᱞᱚ ᱠᱟᱛᱮ, ᱚᱲᱟᱜ ᱨᱩᱣᱟᱹᱲ ᱨᱟᱥᱛᱟ ᱨᱮᱱᱟᱜ ᱵᱷᱤᱭᱩ ᱠᱟᱱᱟ᱾ ᱟᱹᱰᱤ ᱢᱚᱡᱽ ᱨᱟᱥᱛᱟ ᱢᱮᱱᱟᱜᱼᱟ᱾ ᱪᱟᱞᱟᱣ ᱠᱟᱛᱮ ᱟᱹᱰᱤ ᱟᱸᱴ ᱜᱮ ᱞᱮᱴ ᱦᱩᱭᱮᱱ ᱛᱤᱧᱟᱹ, 10ᱴᱟ ᱨᱮ ᱪᱟᱞᱟᱣ ᱠᱟᱱᱟ᱾ ᱞᱟᱦᱟ ᱫᱤᱱ ᱪᱟᱞᱟᱣ ᱠᱟᱱᱟ᱾ ᱡᱚᱛᱚ ᱜᱮ ᱡᱚᱦᱟᱨ᱾ ᱛᱤᱦᱤᱧ ᱫᱚ ᱪᱟᱞᱟᱣ ᱦᱩᱭ ᱞᱮᱱᱟ ᱵᱟᱭᱤᱠ ᱨᱮᱱᱟᱜ ᱴᱮᱥᱴ ᱮᱢᱚᱜ, ᱟᱨ ᱚᱱᱟ ᱴᱮᱥᱴ ᱨᱮ ᱤᱧᱤᱧ ᱯᱟᱥ ᱮᱱᱟ᱾ ᱛᱚ ᱟᱨ ᱠᱚᱭᱮᱠᱴᱟ ᱫᱤᱱ ᱯᱚᱨ ᱠᱷᱟᱡ ᱜᱮ ᱟᱵᱚ ᱵᱚᱱ ᱧᱮᱞ ᱧᱟᱢᱟ ᱱᱤᱭᱟᱹ ᱡᱟᱦᱟᱸᱭ ᱠᱚ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧ ᱪᱟᱞᱟᱣ ᱠᱟᱛᱮ ᱟᱹᱰᱤ ᱟᱸᱴ ᱜᱮ, ᱢᱟᱱᱮ ᱯᱨᱟᱭ 10ᱴᱟ ᱜᱟᱱ ᱨᱤᱧ ᱪᱟᱞᱟᱣ ᱞᱟᱦᱟ ᱞᱮᱱᱟ᱾ ᱟᱨ ᱱᱤᱛᱚᱜ ᱵᱟᱡᱟᱜ ᱠᱟᱱᱟ, ᱛᱤᱱᱟᱹᱜ ᱵᱟᱡᱟᱜ ᱠᱟᱱᱟ? ᱱᱤᱛᱚᱜ ᱵᱟᱡᱟᱜ ᱠᱟᱱᱟ, 2ᱴᱟ ᱵᱟᱡᱟᱜ ᱠᱟᱱᱟ ᱜᱷᱩᱲᱤ᱾ ᱟᱨ ᱢᱟᱱᱮ 10ᱴᱟ ᱠᱷᱚᱱ ᱱᱤᱛ ᱫᱷᱟᱹᱨᱤᱡ ᱢᱤᱱᱟᱹᱧᱟ ᱨᱮᱸᱜᱮᱡ ᱛᱮ, ᱦᱟᱞᱠᱟᱧ ᱡᱚᱢ ᱠᱟᱫᱟ᱾ 10:30ᱴᱟ ᱠᱷᱚᱱ ᱛᱟᱦᱮᱸ ᱠᱟᱱ ᱛᱤᱧᱟᱹ ᱮᱯᱚᱭᱮᱱᱴᱢᱮᱱᱴ ᱨᱮ, ᱟᱨ ᱯᱨᱟᱭ ᱯᱚᱨᱤᱠᱠᱷᱟ ᱦᱩᱭᱩᱜ ᱠᱟᱱᱟ 2ᱴᱟ ᱫᱚ ᱵᱟᱝ, 1:30ᱴᱟ ᱠᱷᱚᱱ ᱯᱚᱨᱤᱠᱠᱷᱟ ᱦᱩᱭ ᱠᱟᱱᱟ᱾ ᱛᱚ ᱯᱷᱟᱭᱱᱟᱞᱤ ᱱᱚᱜᱼᱚ ᱱᱚᱝᱠᱟ ᱦᱩᱭᱱᱟ ᱤᱧᱟᱹᱜ ᱵᱷᱤᱰᱤᱭᱳ ᱫᱚ᱾ ᱡᱚᱦᱟᱨ᱾ ᱱᱤᱛᱚᱜ ᱫᱷᱟᱹᱵᱤᱡ ᱧᱮᱞ ᱞᱟᱹᱜᱤᱫ ᱡᱚᱛᱚ ᱠᱚᱜᱮ ᱡᱚᱦᱟᱨ᱾